Where is going? This is in the house. Okay, okay, okay. ᱡᱟᱦᱟᱸ ᱞᱮᱠᱟ ᱠᱤ ᱟᱯᱮ ᱞᱟᱥᱴ ᱵᱷᱤᱰᱤᱭᱳ ᱨᱮᱯᱮ ᱧᱮᱞ ᱞᱮᱜᱼᱟ, ᱤᱧ ᱟᱨᱵᱟ ᱵᱤᱱᱥ ᱨᱮ ᱢᱤᱫᱴᱟᱝ ᱦᱳᱴᱮᱞ ᱨᱤᱧ ᱛᱟᱦᱮᱸ ᱞᱮᱱᱟ᱾ ᱚᱸᱰᱮ ᱠᱷᱚᱱ ᱛᱮᱦᱮᱧ ᱤᱧᱤᱧ ᱥᱮᱱᱚᱜ ᱞᱟᱹᱜᱤᱫ ᱡᱤᱝᱠᱟ ᱫᱷᱟᱹᱵᱤᱡ, ᱳᱢᱳ ᱵᱷᱮᱞᱤ᱾ ᱛᱚ ᱟᱯᱮ ᱤᱧᱟᱹᱜ ᱥᱟᱶ ᱵᱷᱤᱰᱤᱭᱳ ᱨᱮ ᱛᱟᱦᱮᱱ ᱯᱮ, ᱧᱮᱞ ᱯᱮ ᱱᱚᱸᱰᱮᱱᱟᱜ ᱞᱳᱠᱟᱞ ᱴᱨᱟᱱᱥᱯᱳᱨᱴᱮᱥᱚᱱ ᱪᱮᱫ ᱞᱮᱠᱟ ᱥᱟᱨᱵᱷᱤᱥ ᱢᱮᱱᱟᱜᱼᱟ, ᱱᱚᱸᱰᱮᱱ ᱠᱚ ᱦᱚᱲ ᱚᱠᱟ ᱞᱮᱠᱟ ᱵᱟᱥ ᱛᱮᱠᱚ ᱴᱨᱟᱵᱷᱮᱞᱟ᱾ ᱛᱚ ᱢᱤᱫᱴᱟᱝ ᱠᱳᱞᱰ ᱰᱨᱤᱝᱠ ᱤᱧ ᱟᱹᱜᱩ ᱠᱮᱜᱼᱟ ᱟᱨ ᱵᱟᱨᱭᱟ ᱵᱤᱥᱠᱤᱴ ᱠᱟᱹᱴᱤᱡ ᱠᱟᱹᱴᱤᱡᱟᱜ᱾ ᱠᱳᱞᱰ ᱰᱨᱤᱝᱠ ᱱᱚᱰᱮ 60 ᱴᱟᱠᱟ, ᱢᱟᱱᱮ 50, ᱦᱮᱸ, 30 ᱵᱤᱨ᱾ ᱟᱨ ᱱᱤᱛᱚᱜ ᱤᱧ ᱥᱮᱱᱚᱜ ᱠᱟᱱᱟ ᱵᱚᱥ᱾ तो भाई, मैं यहाँ पे बैठ के कोल्ड ड्रिंक पी रहा हूँ और ये भाई आए, बात कर रहे हैं। What's your name, brother? Asmara अम्बेसी कुछ है उनका नाम। तो अच्छा है, चलो भाई बैठे हैं और बात, मुझे देख रहे हैं, हंस रहे हैं, कंटिन्यूसली स्माइल दे रहे हैं। नाइस। तो यहाँ का कोल्ड ड्रिंक भाई, मैंगो कोल्ड ड्रिंक। कल यहाँ पे तो खाना वाना नहीं मिल रहा है, तो इसी को चला रहा हूँ। ᱡᱟᱦᱟᱸ ᱞᱮᱠᱟ ᱱᱚᱰᱮ ᱯᱮ ᱧᱮᱞ ᱠᱮᱜᱼᱟ, ᱠᱟᱭᱨᱟ ᱟᱹᱠᱷᱨᱤᱧ ᱠᱚ ᱦᱮᱡ ᱞᱮᱱᱟ, ᱠᱟᱭᱨᱟ, ᱞᱤᱢᱵᱩ, ᱩᱞ᱾ ᱱᱚᱰᱮ ᱱᱚᱝᱠᱟ ᱠᱚ ᱟᱹᱠᱷᱨᱤᱧᱟ, 6 ᱴᱟᱠᱟ ᱚᱱᱟ ᱢᱤᱫᱴᱟᱝ ᱰᱟᱞᱟ᱾ Yeah. Thank you. Thank you. ᱛᱚ ᱱᱚᱰᱮ ᱢᱤᱫᱴᱟᱝ ᱥᱴᱚᱯᱮᱡᱽ 2 ᱜᱷᱚᱱᱴᱟ ᱯᱚᱨᱮ ᱢᱮᱱᱟᱜᱼᱟ, ᱢᱟᱨᱠᱮᱴ ᱞᱮᱠᱟᱱᱟᱜ᱾ ᱞᱟᱧᱪ ᱴᱟᱭᱤᱢ ᱛᱟᱠᱚ ᱦᱩᱭ ᱟᱠᱟᱱᱟ, ᱛᱚ ᱞᱟᱧᱪ ᱞᱟᱹᱜᱤᱫ ᱱᱟᱦᱟᱜ ᱠᱚ, ᱚᱱᱟ ᱠᱷᱟᱹᱛᱤᱨ ᱤᱧ ᱦᱚᱸᱠᱚ ᱢᱮᱛᱟᱫᱤᱧᱟ, "ᱟᱬᱜᱚᱱ ᱢᱮ, ᱞᱟᱧᱪ ᱛᱚᱨᱟᱭ ᱢᱮ, ᱟᱨ ᱢᱟᱲᱟᱝ ᱥᱮᱫ ᱡᱚᱢ ᱵᱟᱭ ᱧᱟᱢᱚᱜᱼᱟ᱾" ᱛᱚ ᱢᱮᱛᱟᱫᱤᱧ, "ᱟᱪᱪᱷᱟ, ᱴᱷᱤᱠ ᱜᱮᱭᱟ, ᱦᱟᱯᱮ ᱧᱮᱞ ᱤᱧ ᱪᱮᱫ ᱤᱧ ᱡᱚᱢᱟ ᱪᱮ ᱵᱟᱝᱟ, ᱱᱚᱰᱮᱱᱟᱜ ᱪᱮᱫ ᱡᱚᱢᱤᱧ ᱧᱟᱢᱮᱫᱼᱟ᱾ ᱛᱷᱚᱲᱟ ᱵᱮᱥᱟᱜ ᱤᱧ ᱧᱟᱢ ᱠᱷᱟᱱᱤᱧ ᱡᱚᱢᱟ, ᱵᱟᱝᱠᱷᱟᱱ ᱫᱚ ᱵᱟᱝᱟ᱾" ᱧᱮᱞ ᱦᱩᱭᱩᱜ ᱠᱟᱱᱟ᱾ ᱟᱨ ᱡᱟᱦᱟᱸ ᱦᱚᱨ ᱛᱤᱧ ᱦᱮᱡ ᱮᱱᱟ ᱥᱮ, ᱦᱚᱨ ᱟᱹᱰᱤ ᱜᱟᱱ ᱠᱷᱟᱨᱟᱯ ᱜᱮᱭᱟ᱾ ᱟᱨ ᱩᱱᱟᱹᱜ ᱨᱮᱸᱜᱮᱡ, ᱦᱚᱲ ᱫᱟᱜ ᱧᱩ ᱵᱟᱠᱷᱨᱟ ᱫᱟᱜ ᱵᱟᱠᱚ ᱧᱟᱢᱮᱜᱼᱟ, ᱡᱚᱢ ᱵᱟᱠᱷᱨᱟ ᱡᱚᱢ ᱵᱟᱠᱚ ᱧᱟᱢᱮᱜᱼᱟ᱾ ᱜᱤᱫᱽᱨᱟᱹ ᱠᱚ ᱪᱮᱫ ᱠᱚᱪᱚ ᱫᱟᱜ ᱵᱳᱛᱚᱞ ᱨᱮ ᱥᱟᱢᱵᱟᱣ ᱠᱟᱛᱮ ᱠᱚ ᱤᱫᱤᱭᱮᱜᱼᱟ᱾ ᱟᱹᱰᱤ ᱨᱚᱦᱚᱲ ᱡᱟᱭᱜᱟ ᱠᱟᱱᱟ, ᱢᱟᱱᱮ ᱪᱟᱥ ᱵᱟᱠᱷᱨᱟ ᱦᱚᱸ ᱡᱟᱭᱜᱟ ᱵᱟᱹᱱᱩᱜᱼᱟ᱾ ᱛᱚ ᱟᱹᱰᱤ ᱠᱚᱥᱴᱚᱧ ᱵᱩᱡᱷᱟᱹᱣ ᱠᱮᱜᱼᱟ ᱧᱮᱞ ᱠᱟᱛᱮ᱾ ᱟᱨ ᱱᱚᱝᱠᱟ ᱢᱟᱨᱠᱮᱴ ᱢᱮᱱᱟᱜᱼᱟ, ᱱᱩᱠᱩ ᱧᱮᱞ ᱠᱚᱯᱮ, ᱫᱟᱜ ᱟᱹᱜᱩ ᱠᱚ ᱥᱮᱱᱚᱜ ᱠᱟᱱᱟ ᱩᱱᱠᱩ ᱰᱚᱵᱟ ᱟᱹᱜᱩ ᱠᱟᱛᱮ᱾ ᱟᱨ ᱧᱮᱞᱮᱫ ᱱᱚᱰᱮ ᱚᱠᱟᱨᱮ ᱦᱟᱸᱜ ᱡᱚᱢᱮᱫᱼᱟ᱾ ᱛᱚ ᱱᱚᱣᱟ ᱫᱚ ᱨᱮᱥᱴᱩᱨᱮᱱᱴ ᱠᱟᱱᱟ ᱱᱚᱰᱮᱱᱟᱜ, ᱟᱨ ᱱᱚᱝᱠᱟ ᱢᱮᱱᱟᱜ ᱠᱚᱣᱟ᱾ ᱟᱨ ᱛᱮᱦᱮᱧ ᱦᱚᱸ ᱢᱤᱫ ᱦᱚᱲ ᱵᱚᱥ ᱨᱤᱧ ᱧᱟᱢ ᱟᱠᱟᱫᱮᱭᱟ᱾ ᱱᱩᱭ ᱫᱤᱱ ᱜᱮ ᱵᱚᱥ ᱨᱮ ᱢᱤᱢᱤᱫ ᱦᱚᱲ ᱡᱚᱴᱟᱣ ᱤᱧ ᱧᱟᱢᱮᱫ ᱠᱚᱣᱟ, ᱟᱨ ᱢᱤᱭᱩᱡᱤᱠ ᱠᱚ ᱪᱟᱹᱞᱩ ᱟᱠᱟᱫ ᱟᱹᱰᱤ ᱵᱚᱲᱚ᱾ ᱟᱨ ᱱᱚᱝᱠᱟ ᱨᱮᱥᱴᱩᱨᱮᱱᱴ ᱢᱮᱱᱟᱜᱼᱟ, ᱱᱚᱰᱮ ᱦᱚᱲ ᱢᱮᱱᱟᱜ ᱠᱚᱣᱟ, ᱵᱚᱥ ᱦᱟᱱᱟ ᱯᱟᱥᱴᱟ ᱨᱮ ᱛᱤᱸᱜᱩ ᱟᱠᱟᱱᱟ᱾ तो यहाँ पे हमारा खाना आ गया है और हम लोग खाने वाले हैं। तो सब लोग मिल के, एक दो भाई साहब सब, यहाँ पे सब लोग मिल के हम लोग खाने वाले हैं एक मिंजरा। निंजरा। निंजरा। ये खाने का नाम है निंजरा। तो इसमें कुछ तड़का जैसे है, चावल है, साग है। तो let's try निंजरा। ᱛᱚ ᱱᱚᱰᱮ ᱠᱟᱹᱴᱤᱡ ᱛᱮᱦᱮᱧ ᱫᱟᱠᱟᱧ ᱧᱟᱢ ᱟᱠᱟᱫᱼᱟ, ᱛᱚ ᱩᱱᱠᱩᱧ ᱢᱮᱛᱟᱫ ᱠᱚᱣᱟ ᱠᱟᱹᱴᱤᱡ ᱠᱟᱹᱴᱤᱡ ᱫᱟᱠᱟ ᱠᱚ ᱮᱢᱚᱜ ᱠᱟᱱ ᱛᱟᱦᱮᱸᱫ᱾ Drink, drink. Yeah, give me. Yeah. ᱟᱨ ᱟᱲᱟᱜ ᱤᱧ ᱧᱟᱢ ᱟᱠᱟᱫᱼᱟ, ᱛᱚ ᱱᱚᱣᱟ ᱡᱟᱹᱥᱛᱤ ᱧᱚᱜ ᱤᱧ ᱠᱚᱭ ᱠᱮᱫ ᱠᱚᱣᱟ, ᱟᱨ ᱟᱲᱟᱜ ᱠᱟᱹᱴᱤᱡ, ᱱᱚᱣᱟ ᱠᱟᱹᱴᱤᱡ᱾ ᱛᱚ ᱛᱮᱦᱮᱧ ᱫᱚ ᱤᱧᱟᱹᱜ ᱫᱤᱱ ᱟᱹᱰᱤ ᱵᱷᱟᱹᱜᱤ ᱜᱮᱭᱟ, ᱢᱟᱱᱮ ᱱᱚᱣᱟ ᱥᱟᱞᱟᱜ ᱱᱚᱣᱟ ᱠᱚ ᱮᱢᱚᱜᱼᱟ ᱠᱟᱹᱴᱤᱡ ᱠᱟᱹᱴᱤᱡ, ᱢᱮᱱᱠᱷᱟᱱ ᱤᱧᱤᱧ ᱢᱮᱛᱟᱫ ᱠᱚᱣᱟ ᱡᱟᱦᱟᱸ ᱯᱩᱭᱥᱟᱹ ᱯᱮ ᱤᱫᱤᱭᱟ ᱱᱚᱣᱟ ᱤᱢᱟᱹᱧ ᱯᱮ᱾ Rice is the Western food. Okay, okay. Indian food. Indian food. Yeah. This is my lovely wife. Okay. We married before 2 years. Okay. Before 2 years. Okay. Yep. Okay. Yeah. Your food is also arrived. ᱱᱚᱰᱮ ᱫᱟᱠᱟ ᱞᱮ ᱡᱚᱢ ᱠᱮᱜᱼᱟ᱾ ᱟᱨ ᱫᱟᱠᱟ ᱢᱟ ᱵᱟᱝᱟ, ᱫᱟᱠᱟ ᱛᱮᱦᱮᱧ ᱧᱟᱢ ᱠᱮᱜᱼᱟ, ᱱᱤᱱᱟᱹᱜ ᱜᱟᱱ ᱟᱲᱟᱜ ᱠᱚ ᱧᱟᱢ ᱠᱮᱜᱼᱟ᱾ ᱟᱨ ᱯᱩᱱ ᱦᱚᱲ ᱢᱮᱥᱟ ᱠᱟᱛᱮ ᱞᱮ ᱡᱚᱢ ᱠᱮᱜᱼᱟ ᱱᱩᱭ ᱥᱟᱞᱟᱜ᱾ ᱱᱩᱭ ᱫᱚ health officer, health officer means doctor? Doctor, yeah. Doctor? Yeah. Doctor ᱠᱟᱱᱟᱭ, ᱱᱩᱭ ᱦᱚᱸ ᱢᱤᱫᱴᱟᱝ ᱰᱚᱠᱴᱚᱨ ᱠᱟᱱᱟ᱾ ᱱᱩᱠᱤᱱ ᱫᱚ ᱴᱤᱪᱟᱨ ᱠᱟᱱᱟ ᱠᱤᱱ, ᱟᱨ ᱱᱩᱠᱤᱱ ᱫᱚ ᱟᱹᱠᱤᱱ ᱣᱟᱭᱤᱯᱷ, ᱱᱩᱠᱤᱱ ᱦᱚᱸ ᱴᱤᱪᱟᱨ ᱠᱟᱱᱟ ᱠᱤᱱ᱾ ᱛᱚ ᱟᱹᱰᱤ ᱵᱷᱟᱹᱜᱤ ᱦᱚᱲ ᱠᱟᱱᱟ ᱠᱚ᱾ ᱧᱟᱯᱟᱢ ᱮᱱᱟᱞᱮ, ᱨᱚᱯᱚᱲ ᱮᱱᱟᱞᱮ, ᱢᱤᱫ ᱥᱟᱶ ᱞᱮ ᱡᱚᱢ ᱠᱮᱜᱼᱟ᱾ ᱛᱚ ᱱᱤᱛᱚᱝ ᱥᱟᱶ ᱛᱮᱜᱮ ᱱᱟᱦᱟᱜ ᱞᱮ ᱥᱮᱱᱚᱜᱼᱟ᱾ ᱟᱨ ᱵᱚᱞ ᱚᱞᱨᱮᱰᱤ ᱥᱴᱟᱨᱴ ᱮᱱᱟ ᱵᱚᱥ ᱛᱟᱞᱮ᱾ ᱛᱚ ᱧᱮᱞᱮᱜᱼᱟ ᱞᱮ ᱱᱟᱦᱟᱜ᱾ ᱱᱚᱰᱮ ᱱᱚᱝᱠᱟ ᱢᱟᱨᱠᱮᱴ ᱢᱮᱱᱟᱜᱼᱟ᱾ ᱟᱨ ᱢᱤᱫᱴᱟᱝ ᱡᱚᱛᱚ ᱠᱷᱚᱱ ᱤᱢᱯᱚᱨᱴᱮᱱᱴ ᱠᱟᱛᱷᱟ, ᱛᱮᱦᱮᱧ ᱢᱩᱱᱜᱟᱹ ᱟᱲᱟᱜ ᱤᱧ ᱡᱚᱢ ᱠᱮᱜᱼᱟ᱾ ᱱᱚᱰᱮ ᱢᱩᱱᱜᱟᱹ ᱟᱲᱟᱜ ᱦᱚᱸ ᱧᱟᱢᱚᱜᱼᱟ, ᱟᱨ ᱢᱤᱫᱴᱟᱝ ᱠᱩᱵᱤ ᱟᱲᱟᱜ, ᱚᱱᱟ ᱦᱚᱸ ᱧᱟᱢᱚᱜᱼᱟ᱾ ᱥᱤᱢᱤᱞᱟᱨ ᱴᱮᱥᱴ ᱴᱩ ᱤᱱᱰᱤᱭᱟ, ᱢᱟᱱᱮ ᱥᱮᱢ ᱥᱮᱢ ᱫᱷᱟᱨᱟ ᱜᱮᱭᱟ᱾ ᱟᱹᱰᱤ ᱠᱩᱥᱤᱧ ᱵᱩᱡᱷᱟᱹᱣ ᱠᱮᱜᱼᱟ᱾ ᱱᱩᱭ ᱜᱤᱫᱽᱨᱟᱹ ᱫᱟᱜ ᱟᱹᱜᱩᱭ ᱥᱮᱱᱚᱜ ᱠᱟᱱᱟ᱾ ᱥᱳ ᱱᱤᱛᱚᱝ ᱱᱚᱰᱮ ᱢᱤᱫᱴᱟᱝ ᱤᱭᱟᱹ ᱢᱮᱱᱟᱜᱼᱟ, ᱪᱮᱠᱤᱝ ᱯᱚᱭᱮᱱᱴ, ᱵᱚᱥ ᱪᱮᱠᱤᱝ ᱚᱜᱼᱟ, ᱯᱩᱨᱟᱹ ᱦᱚᱲ ᱡᱚᱛᱚ ᱠᱚ ᱟᱬᱜᱚ ᱟᱠᱟᱱᱟ᱾ ᱟᱨ ᱱᱚᱣᱟ ᱯᱟᱥᱴᱟ ᱨᱮ ᱵᱩᱨᱩ ᱢᱮᱱᱟᱜᱼᱟ, ᱱᱚᱛᱮ ᱱᱟᱦᱟᱜ ᱞᱮ ᱥᱮᱱᱚᱜᱼᱟ ᱟᱨᱦᱚᱸ ᱞᱟᱜᱽᱵᱷᱟᱜᱽ 30 ᱢᱤᱱᱤᱴᱥ᱾ ᱟᱨ ᱱᱚᱛᱮ ᱨᱮᱫᱚ ᱢᱮᱱᱟᱜᱼᱟ ᱤᱭᱟᱹ, ᱪᱮᱠᱤᱝ ᱯᱚᱭᱮᱱᱴ᱾ ᱟᱨ ᱱᱤᱛᱚᱜ ᱱᱟᱦᱟᱜ ᱴᱨᱟᱭ ᱱᱟᱦᱟᱜ ᱟᱬᱜᱚ ᱠᱟᱛᱮ ᱥᱮ ᱛᱮᱦᱮᱧ ᱥᱮᱱ ᱡᱟᱦᱟᱸᱭ ᱜᱟᱭᱤᱰ ᱧᱟᱢ ᱵᱟᱠᱷᱨᱟ᱾ ᱟᱨ ᱱᱚᱰᱮ ᱠᱷᱚᱱ ᱜᱮ ᱴᱨᱟᱭᱵᱟᱞ ᱮᱨᱤᱭᱟ ᱫᱚ ᱥᱴᱟᱨᱴ ᱟᱠᱟᱱᱟ᱾ ᱴᱨᱟᱭᱵᱟᱞ ᱮᱨᱤᱭᱟ ᱫᱚ ᱜᱚᱴᱟ ᱜᱮ ᱢᱮᱱᱟᱜᱼᱟ, ᱦᱚᱨ ᱫᱷᱟᱨᱮ ᱠᱚᱨᱮ ᱦᱚᱸ ᱟᱹᱰᱤ ᱜᱟᱱ, ᱠᱚᱢ ᱥᱮ ᱠᱚᱢ 6-7 ᱟᱣᱟᱨᱥ ᱦᱩᱭᱮᱱᱟ ᱯᱟᱞᱮᱫ᱾ 11ᱴᱟ ᱠᱷᱚᱱ 5ᱴᱟ, 5:30ᱴᱟ ᱵᱟᱡᱟᱜ ᱠᱟᱱᱟ᱾ ᱟᱨ ᱧᱮᱞ ᱞᱮᱜᱤᱧ ᱛᱤᱱ ᱨᱤᱧ ᱥᱮᱴᱮᱨᱚᱜ ᱠᱟᱱᱟ ᱱᱟᱦᱟᱜ᱾ ᱟᱨ ᱧᱮᱞ ᱦᱩᱭᱩᱜᱼᱟ᱾ ᱟᱫᱚ ᱱᱚᱛᱮ ᱨᱮ ᱠᱤᱱᱛᱩ ᱟᱹᱰᱤ ᱱᱟᱯᱟᱭ ᱵᱤᱭᱩᱴᱤᱯᱷᱩᱞ ᱱᱟᱡᱟᱨᱟ ᱢᱮᱱᱟᱜᱼᱟ᱾ ᱱᱚᱛᱮ ᱥᱟᱱᱥᱮᱴᱚᱜ ᱠᱟᱱᱟ᱾ ᱤᱧ ᱫᱚ ᱥᱟᱣᱩᱛᱷ ᱯᱟᱨᱴ ᱤᱧ ᱦᱮᱡ ᱟᱠᱟᱱᱟ, ᱥᱟᱣᱩᱛᱷ ᱤᱥᱴ ᱥᱟᱣᱩᱛᱷ ᱯᱟᱞᱮ᱾ ᱛᱚ ᱧᱮᱞᱮᱫ ᱟᱹᱧ, ᱟᱨ ᱠᱤᱪᱷᱩ ᱜᱟᱱ ᱴᱨᱟᱭᱵᱮᱞ ᱦᱚᱲ ᱱᱚᱛᱮ ᱠᱷᱚᱱ ᱦᱤᱡᱩᱜ ᱠᱟᱱ ᱜᱮᱭᱟ ᱠᱚ ᱱᱟᱦᱟᱜ, ᱫᱮᱠᱷᱟᱣ ᱟᱯᱮ ᱠᱟᱹᱱᱟᱹᱧ ᱦᱟᱯᱮ᱾ ᱱᱩᱭ ᱥᱮᱱᱚᱜ ᱠᱟᱱᱟ ᱚᱞᱨᱮᱰᱤ᱾ ᱦᱟᱭ᱾ Ayo. Asini. Hey, whose tribe? Tribe, tribe? Tribe, but what is the name? Itu Nabi. Nabi. Nabi Pita. Pita. Pita, okay, yeah. Okay. Where are you going? You know, where is going? This is in the house. Okay, okay, okay. Hi. Jingke kolai. Okay. Ini ko. Jingka ni iti si. Jingka? Ni iti. Jingka ni iti. Yeah. Ishi. Okay. No, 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 no. Go. Let's go, let's go. ᱛᱚ ᱜᱩᱰ ᱢᱚᱨᱱᱤᱝ ᱥᱟᱱᱟᱢ ᱠᱚ᱾ ᱛᱮᱦᱮᱧ ᱫᱚ ᱫᱚᱥᱨᱟ ᱫᱤᱱ ᱠᱟᱱᱟ ᱟᱨ ᱱᱚᱰᱮ ᱤᱧ ᱨᱩᱢ ᱤᱧ ᱤᱫᱤ ᱟᱠᱟᱫᱼᱟ᱾ ᱦᱚᱞᱟ ᱧᱤᱫᱟᱹ ᱡᱤᱝᱠᱟ ᱨᱤᱧ ᱥᱮᱴᱮᱨ ᱟᱠᱟᱱᱟ ᱟᱨ ᱥᱮᱴᱮᱨ ᱠᱟᱛᱮ ᱱᱚᱰᱮ ᱛᱟᱦᱮᱸ ᱞᱮᱱᱟᱹᱧ ᱨᱩᱢ ᱨᱮ ᱟᱨ ᱜᱟᱭᱤᱰ ᱠᱚ ᱧᱟᱢ ᱠᱮᱫ ᱠᱚᱣᱟᱹᱧ᱾ ᱟᱨ ᱢᱩᱨᱥᱤ ᱵᱷᱤᱞᱮᱡᱽ ᱫᱚ ᱚᱞᱨᱮᱰᱤᱧ ᱵᱷᱤᱡᱤᱴ ᱟᱠᱟᱫᱼᱟ, ᱡᱟᱦᱟᱸ ᱫᱚ ᱱᱚᱣᱟ ᱯᱚᱨᱮ ᱱᱟᱦᱟᱜ ᱵᱷᱤᱰᱤᱭᱳ ᱦᱤᱡᱩᱜᱼᱟ ᱱᱟᱦᱟᱜ᱾ ᱟᱨ ᱵᱟᱨᱭᱟ ᱯᱮᱭᱟ ᱴᱨᱟᱭᱵᱮᱞ ᱵᱷᱤᱞᱮᱡᱽ ᱱᱟᱦᱟᱜ ᱤᱧ ᱵᱷᱤᱡᱤᱴ ᱞᱟᱹᱜᱤᱫ ᱱᱟᱦᱟᱜ ᱛᱮᱦᱮᱧ᱾ ᱟᱨ ᱜᱟᱯᱟ ᱱᱟᱦᱟᱜ ᱯᱟᱞᱮᱫ ᱠᱮᱱᱤᱭᱟᱧ ᱥᱮᱱᱚᱜᱼᱟ, ᱜᱟᱯᱟ 2 ᱵᱟᱡᱮ ᱠᱚ ᱥᱮᱫ ᱭᱟ 10-11 ᱵᱟᱡᱮ ᱠᱚ ᱥᱮᱫ᱾ ᱟᱨ ᱟᱹᱰᱤᱜᱮ ᱴᱟᱯᱷ ᱛᱟᱦᱮᱸ ᱞᱮᱱᱟ ᱦᱚᱨ ᱨᱮᱭᱟᱜ ᱡᱟᱨᱱᱤ᱾ ᱟᱹᱭᱩᱵ ᱩᱛᱟᱹᱨ ᱮᱱᱟ, ᱦᱟᱸᱰᱮ 10-11 ᱵᱟᱡᱮ ᱞᱮᱠᱟᱧ ᱚᱰᱚᱠ ᱞᱮᱱᱟ, ᱱᱚᱰᱮ ᱥᱮᱴᱮᱨᱚᱜ ᱥᱮᱴᱮᱨᱚᱜ ᱛᱮ ᱟᱹᱭᱩᱵ ᱮᱱᱟ᱾ ᱟᱨ ᱱᱚᱰᱮ ᱟᱹᱰᱤ ᱩᱱᱠᱩ ᱟᱹᱭᱩᱵ ᱡᱚᱠᱷᱚᱱ ᱦᱮᱡ ᱠᱟᱛᱮ ᱩᱱᱠᱩ ᱡᱟᱦᱟᱸ ᱜᱟᱭᱤᱰ ᱠᱚ ᱥᱟᱞᱟᱜ ᱟᱹᱰᱤᱜᱟᱱ ᱰᱤᱥᱠᱟᱥᱚᱱ ᱦᱩᱭᱮᱱᱟ, ᱪᱮᱫᱟᱜ ᱥᱮ ᱟᱹᱰᱤᱜᱟᱱ ᱯᱨᱟᱭᱤᱥ ᱱᱚᱰᱮ ᱠᱚ ᱞᱟᱹᱭᱮᱫ ᱛᱟᱦᱮᱸᱫ᱾ ᱪᱮᱫᱟᱜ ᱥᱮ ᱱᱚᱰᱮ ᱡᱟᱦᱟᱸ ᱴᱨᱟᱭᱵᱮᱞ ᱦᱚᱲ ᱢᱮᱱᱟᱜ ᱠᱚᱣᱟ, ᱡᱟᱦᱟᱸ ᱛᱮᱦᱮᱧ ᱤᱧ ᱥᱮᱱ ᱞᱮᱱᱟ ᱢᱩᱨᱥᱤ ᱴᱨᱟᱭᱤᱵᱽ ᱵᱷᱤᱡᱤᱴ, ᱚᱸᱰᱮ ᱫᱚ ᱥᱮᱱᱚᱜ ᱵᱟᱠᱷᱨᱟ ᱥᱯᱮᱥᱟᱞᱤ ᱠᱟᱨ ᱫᱚᱨᱠᱟᱨ, ᱥᱯᱮᱥᱟᱞᱤ ᱜᱟᱭᱤᱰ ᱫᱚᱨᱠᱟᱨ, ᱥᱯᱮᱥᱟᱞᱤ ᱴᱩᱨ ᱜᱟᱭᱤᱰ ᱫᱚᱨᱠᱟᱨ, ᱵᱚᱰᱤ ᱜᱟᱨᱰ ᱫᱚᱨᱠᱟᱨ᱾ ᱛᱚ ᱩᱱᱠᱩ ᱵᱟᱠᱷᱨᱟ ᱟᱹᱰᱤᱜᱟᱱ ᱠᱚ ᱪᱟᱨᱡᱽ ᱠᱚ ᱤᱫᱤᱭᱟ᱾ ᱛᱚ ᱱᱚᱰᱮ ᱤᱧ ᱛᱚᱛᱷᱟᱯᱤ ᱤᱧ ᱥᱟᱱᱛᱟᱲ ᱵᱩᱫᱷᱤ ᱞᱟᱜᱟᱣ ᱠᱟᱛᱮ 8050 ᱵᱤᱨ, ᱢᱟᱱᱮ 16,000, 17,000 ᱞᱮᱠᱟ ᱮᱢ ᱠᱟᱛᱮ ᱤᱧ ᱥᱮᱱ ᱮᱱᱟᱹᱧ᱾ ᱚᱱᱟᱨᱮ ᱜᱟᱹᱰᱤ ᱛᱟᱦᱮᱸ ᱞᱮᱱᱟ, ᱜᱟᱭᱤᱰ ᱡᱚᱛᱚᱣᱟᱜ ᱠᱚ ᱮᱢ ᱞᱮᱜᱼᱟ, ᱯᱨᱳᱵᱷᱟᱭᱤᱰ ᱞᱮᱜᱼᱟ ᱠᱚ᱾ ᱛᱚ ᱛᱚᱛᱷᱟᱯᱤ ᱩᱱᱠᱩ ᱠᱟᱹᱴᱤᱡ ᱠᱚ, ᱢᱟᱱᱮ ᱟᱹᱰᱤ ᱠᱚᱢ ᱴᱟᱭᱤᱢ ᱠᱚ ᱥᱩᱴ ᱦᱚᱪᱚᱣᱟᱫᱤᱧᱟ ᱚᱸᱰᱮ᱾ 40 ᱢᱤᱱᱤᱴ ᱜᱟᱱ ᱜᱤᱧ ᱛᱟᱦᱮᱸ ᱞᱮᱱᱟ, ᱪᱮᱫᱟᱜ ᱥᱮ ᱤᱧ ᱢᱟ ᱵᱟᱨᱭᱟ ᱪᱮᱱᱮᱞ ᱵᱟᱠᱷᱨᱟ ᱵᱷᱤᱰᱤᱭᱳᱧ ᱥᱩᱴ ᱮᱜᱼᱟ, ᱦᱤᱱᱫᱤ ᱟᱨ ᱥᱟᱱᱛᱟᱲ᱾ ᱛᱚ ᱤᱧ ᱫᱚ ᱠᱟᱹᱴᱤᱡ ᱴᱟᱭᱤᱢ ᱫᱚᱨᱠᱟᱨ, ᱠᱤᱱᱛᱩ ᱟᱹᱰᱤ ᱠᱚᱢ ᱴᱟᱭᱤᱢ ᱥᱩᱴ ᱦᱚᱪᱚᱣᱟᱫᱤᱧᱟ, ᱟᱨᱦᱚᱸ ᱰᱤᱴᱮᱞᱥ ᱠᱚ ᱵᱟᱹᱧ ᱠᱩᱞᱤ ᱫᱟᱲᱮᱭᱟᱫ ᱠᱚᱣᱟ᱾ ᱛᱚᱛᱷᱟᱯᱤ ᱵᱷᱤᱰᱤᱭᱳ ᱱᱟᱦᱟᱜ ᱦᱤᱡᱩᱜ ᱠᱟᱱᱟ ᱱᱟᱦᱟᱜ, ᱧᱮᱞ ᱯᱮ ᱱᱟᱦᱟᱜ, ᱟᱹᱰᱤ ᱱᱟᱯᱟᱭ ᱵᱷᱤᱰᱤᱭᱳ ᱦᱩᱭ ᱟᱠᱟᱱᱟ᱾ ᱟᱨ ᱟᱨᱦᱚᱸ ᱛᱮᱦᱮᱧ ᱱᱟᱦᱟᱜ ᱦᱟᱢᱵᱟᱨ ᱴᱨᱟᱭᱤᱵᱽ ᱟᱨ ᱡᱟᱦᱟᱸ ᱵᱟᱱᱱᱟ ᱴᱨᱟᱭᱤᱵᱽ ᱟᱨ ᱞᱳᱠᱟᱞ ᱢᱟᱨᱠᱮᱴ, ᱚᱱᱟ ᱠᱚ ᱱᱟᱦᱟᱜ ᱤᱧ ᱴᱨᱟᱵᱷᱮᱞᱟ ᱱᱟᱦᱟᱜ ᱛᱮᱦᱮᱧ, ᱧᱮᱞᱟ ᱱᱟᱦᱟᱜ ᱤᱧ ᱪᱮᱫ ᱞᱮᱠᱟ ᱟᱠᱚᱣᱟᱜ ᱠᱟᱞᱪᱟᱨ ᱪᱮᱫ ᱞᱮᱠᱟ ᱢᱮᱱᱟᱜᱼᱟ, ᱪᱮᱫ ᱞᱮᱠᱟ ᱵᱟᱝᱟ᱾ ᱟᱨ ᱡᱟᱦᱟᱸᱭ ᱠᱚ ᱟᱹᱰᱤᱜᱟᱱ ᱯᱮ ᱥᱟᱯᱳᱨᱴ ᱤᱧ ᱠᱟᱱᱟ ᱠᱚᱢᱮᱱᱴ ᱠᱚᱛᱮ, ᱤᱧ ᱨᱤᱯᱞᱟᱭ ᱵᱟᱹᱧ ᱮᱢ ᱫᱟᱲᱮᱭᱟᱯᱮ ᱠᱟᱱᱟ᱾ ᱟᱨ ᱢᱟᱱᱮ ᱤᱧ ᱴᱷᱮᱱ ᱩᱱᱟᱹᱜ ᱴᱟᱭᱤᱢ ᱵᱟᱭ ᱛᱟᱦᱮᱱ ᱠᱟᱱᱟ ᱡᱮ ᱤᱧ ᱠᱚᱢᱮᱱᱴ ᱨᱤᱯᱞᱟᱭ ᱤᱧ ᱮᱢ ᱢᱟ ᱠᱤ ᱤᱱᱥᱴᱟᱜᱨᱟᱢ ᱨᱮ ᱨᱤᱯᱞᱟᱭ ᱤᱧ ᱮᱢ ᱢᱟ᱾ ᱛᱚ ᱪᱟᱦᱟᱣ ᱤᱧ ᱧᱮᱞ ᱤᱧ ᱡᱟᱦᱟᱸᱭ ᱠᱚ ᱨᱤᱯᱞᱟᱭ ᱮᱢ ᱠᱟᱛᱷᱟᱧ ᱮᱢᱟ ᱟᱠᱚ ᱠᱟᱱᱟ, ᱫᱷᱚᱨᱚ ᱴᱟᱭᱤᱢ ᱤᱧ ᱧᱟᱢᱮᱫ, ᱪᱮᱫᱟᱜ ᱥᱮ ᱫᱤᱱ ᱥᱟᱨᱟ ᱴᱨᱟᱵᱷᱮᱞ, ᱟᱹᱭᱩᱵ ᱡᱚᱠᱷᱟᱡ ᱠᱟᱛᱮ ᱵᱷᱤᱰᱤᱭᱳ ᱮᱰᱤᱴᱤᱝ, ᱟᱨᱦᱚᱸ ᱱᱚᱰᱮ ᱰᱤᱥᱠᱟᱥᱚᱱ, ᱚᱠᱟ ᱯᱞᱟᱱᱤᱝ, ᱟᱹᱰᱤᱜᱟᱱ ᱴᱮᱱᱥᱮᱱ ᱨᱤᱧ ᱛᱟᱦᱮᱱ ᱠᱟᱱᱟ᱾ ᱡᱚᱢ ᱧᱩ ᱨᱮᱭᱟᱜ ᱴᱷᱤᱠᱟᱹᱱ ᱵᱟᱹᱱᱩᱜ ᱟᱹᱱᱤᱡ᱾ ᱛᱚ ᱠᱟᱛᱷᱟ ᱦᱩᱭᱱᱟ ᱚᱱᱟ ᱠᱷᱟᱹᱛᱤᱨ ᱜᱮ ᱡᱟᱹᱥᱛᱤ ᱯᱨᱚᱵᱞᱮᱢ ᱨᱮ ᱢᱤᱱᱟᱹᱧᱟ᱾ ᱛᱚ ᱡᱚᱠᱷᱚᱱ ᱤᱧ ᱴᱟᱭᱤᱢ ᱤᱧ ᱧᱟᱢᱟ, ᱱᱤᱦᱟᱹᱛ ᱱᱟᱦᱟᱜ ᱤᱱᱥᱴᱟᱜᱨᱟᱢ ᱨᱮ ᱱᱟᱦᱟᱜ ᱡᱟᱦᱟᱸᱭ ᱠᱚ ᱤᱢᱯᱚᱨᱴᱮᱱᱴ ᱢᱮᱥᱮᱡᱽ ᱤᱧ ᱧᱮᱞᱟ ᱠᱤ ᱟᱨ ᱡᱟᱦᱟᱱᱟᱜ ᱤᱱᱯᱷᱚᱨᱢᱮᱥᱚᱱ ᱮᱢ ᱫᱚᱨᱠᱟᱨ ᱭᱟ ᱟᱯᱮ ᱥᱟᱶ ᱨᱚᱯᱚᱲ ᱫᱚᱨᱠᱟᱨ, ᱱᱤᱦᱟᱹᱛ ᱤᱧ ᱨᱚᱯᱚᱲᱟ ᱱᱟᱦᱟᱜ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱟᱹᱰᱤ ᱰᱷᱮᱨ ᱫᱩᱞᱟᱹᱲ ᱤᱢᱟᱹᱧ ᱯᱮ᱾ ᱫᱩᱞᱟᱹᱲ ᱢᱟᱯᱮ ᱤᱢᱟᱹᱧ ᱠᱟᱱ ᱜᱮᱭᱟ, ᱟᱨᱦᱚᱸ ᱫᱚᱨᱠᱟᱨ ᱜᱮ, ᱪᱮᱫᱟᱜ ᱥᱮ ᱤᱧ ᱟᱯᱮ ᱵᱟᱠᱷᱨᱟ ᱜᱮ ᱩᱱᱟᱹᱜ ᱠᱚᱥᱴᱚᱧ ᱠᱚᱨᱟᱣᱮᱫᱼᱟ, ᱟᱨ ᱟᱯᱮ ᱟᱵᱚᱣᱟᱜ ᱥᱳᱥᱟᱭᱴᱤ ᱵᱟᱠᱷᱨᱟ, ᱟᱵᱚᱣᱟᱜ ᱠᱟᱞᱪᱟᱨ ᱵᱟᱠᱷᱨᱟ, ᱢᱟᱱᱮ ᱟᱵᱚ ᱥᱟᱱᱛᱟᱲ ᱠᱚᱢᱤᱭᱩᱱᱤᱴᱤ ᱵᱟᱠᱷᱨᱟ᱾ ᱛᱚ ᱟᱯᱮ ᱵᱟᱠᱷᱨᱟ ᱜᱮ ᱟᱨ ᱟᱵᱚ ᱵᱟᱠᱷᱨᱟ ᱜᱮ᱾ ᱛᱚ ᱤᱧ ᱪᱟᱦᱟᱣᱟ ᱡᱮ ᱟᱯᱮ ᱡᱚᱛᱚ ᱦᱚᱲ ᱱᱚᱣᱟ ᱵᱷᱤᱰᱤᱭᱳ ᱧᱮᱞ ᱯᱮ, ᱥᱮᱭᱟᱨ ᱯᱮ ᱟᱯᱮ ᱯᱷᱮᱢᱮᱞᱤ ᱥᱟᱞᱟᱜ, ᱵᱮᱥ ᱠᱚᱱᱴᱮᱱᱴ ᱫᱷᱚᱨᱚ ᱯᱮ ᱵᱩᱡᱷᱟᱹᱣᱮᱫᱼᱟ᱾ ᱛᱚ ᱟᱨ ᱪᱮᱫ ᱤᱧ ᱢᱮᱱᱟ, ᱚᱱᱟᱜᱮ ᱱᱮᱠᱥᱴ ᱠᱷᱚᱱ ᱫᱚ ᱱᱟᱦᱟᱜ ᱯᱩᱨᱟᱹ ᱰᱤᱯ ᱴᱨᱟᱭᱵᱮᱞ ᱠᱚᱢᱤᱭᱩᱱᱤᱴᱤ ᱦᱚᱲ ᱥᱟᱞᱟᱜ ᱧᱟᱯᱟᱢ ᱟᱠᱟᱱᱟᱹᱧ᱾ ᱟᱯᱮ ᱧᱮᱞ ᱯᱮ, ᱟᱨ ᱟᱹᱰᱤᱜᱟᱱ ᱵᱮᱥ ᱡᱤᱱᱤᱥ ᱚᱱᱟ ᱨᱮᱯᱮ ᱧᱟᱢᱟ᱾ ᱱᱤᱛᱚᱝ ᱨᱮᱫᱚ ᱵᱟᱹᱧ ᱞᱟᱹᱭ ᱟᱯᱮᱭᱟ, ᱵᱷᱤᱰᱤᱭᱳ ᱧᱮᱞ ᱯᱮ᱾ ᱢᱩᱨᱥᱤ ᱴᱨᱟᱭᱤᱵᱽ, ᱦᱟᱢᱵᱟᱨ ᱴᱨᱟᱭᱤᱵᱽ, ᱟᱹᱰᱤᱜᱟᱱ ᱴᱨᱟᱭᱵᱮᱞ ᱠᱚᱢᱤᱭᱩᱱᱤᱴᱤ ᱨᱮᱭᱟᱜ ᱵᱷᱤᱰᱤᱭᱳ ᱱᱟᱦᱟᱜ ᱦᱤᱡᱩᱜᱼᱟ᱾ ᱛᱚ ᱱᱚᱣᱟ ᱵᱷᱤᱰᱤᱭᱳ ᱧᱮᱞ ᱵᱟᱠᱷᱨᱟ ᱟᱹᱰᱤ ᱟᱹᱰᱤ ᱥᱟᱨᱦᱟᱣ᱾ ᱢᱟ ᱛᱚᱵᱮ ᱠᱷᱟᱱ ᱵᱟᱭ᱾